ᱛᱚᱵᱮ ᱱᱤᱛᱚᱜ ᱭᱟᱨ ᱟᱵᱚ ᱢᱤᱫᱴᱮᱱ ᱠᱨᱮᱡᱽ ᱪᱟᱞᱟᱜ ᱠᱟᱱᱟ ᱥᱮ ᱯᱷᱳᱴᱳᱜᱨᱟᱯᱷᱤ, ᱡᱟᱦᱟᱸ ᱜᱮ ᱪᱟᱞᱟᱜ ᱠᱟᱱᱟ, ᱟᱵᱚ ᱯᱷᱳᱴᱳ ᱠᱷᱤᱪᱟᱹᱣ ᱨᱮᱭᱟᱜ ᱢᱤᱫᱴᱮᱱ ᱴᱨᱮᱱᱰ ᱢᱮᱱᱟᱜᱼᱟ, ᱭᱟ ᱯᱷᱤᱨ ᱴᱨᱮᱱᱰ ᱵᱟᱝ, ᱢᱤᱫᱴᱮᱱ ᱥᱚᱠ ᱱᱤᱛᱚᱜ ᱵᱮᱱᱟᱣ ᱮᱱᱟ᱾ ᱟᱨ ᱡᱟᱦᱟᱸ ᱜᱮ ᱱᱟᱦᱟᱜ ᱯᱷᱳᱴᱳ ᱵᱚ ᱠᱷᱤᱪᱟᱹᱣ ᱠᱟᱱᱟ, ᱱᱚᱣᱟ ᱢᱤᱫᱴᱮᱱ ᱭᱟᱫᱜᱟᱨ ᱛᱚᱨ ᱯᱟᱨ ᱛᱟᱦᱮᱱ ᱠᱟᱱᱟ᱾ ᱡᱟᱦᱟᱸ ᱞᱮᱠᱟ ᱱᱟᱦᱟᱜ ᱵᱟᱦᱟ ᱯᱟᱨᱟᱵᱽ ᱪᱟᱞᱟᱜ ᱠᱟᱱᱟ ᱟᱨ ᱡᱮ ᱜᱚᱴᱟ ᱥᱮᱫ ᱜᱮ ᱫᱚᱥᱚᱱ ᱪᱟᱞᱟᱜ ᱠᱟᱱᱟ, ᱭᱟ ᱯᱷᱤᱨ ᱵᱟᱯᱞᱟ ᱠᱚ ᱦᱩᱭᱩᱜ ᱠᱟᱱᱟ, ᱟᱨ ᱱᱚᱣᱟ ᱨᱮ ᱱᱟᱯᱟᱭ ᱱᱟᱯᱟᱭ ᱟᱵᱚ ᱯᱷᱳᱴᱳ ᱵᱚ ᱥᱩᱴ ᱮᱜᱼᱟ᱾ ᱛᱚ ᱟᱯᱮ ᱠᱚ ᱞᱟᱹᱜᱤᱫ ᱢᱤᱫᱴᱮᱱ ᱡᱚᱵᱚᱨᱫᱚᱥᱛ ᱚᱯᱷᱟᱨ ᱟᱹᱜᱩ ᱠᱟᱛᱮ ᱞᱤᱧ ᱦᱮᱡ ᱟᱠᱟᱱᱟ ᱱᱚᱣᱟ ᱵᱷᱤᱰᱤᱭᱳ ᱛᱷᱨᱩ ᱛᱮ᱾ ᱵᱤᱜ ᱰᱤᱯᱤ ᱵᱮᱴᱮᱞ ᱥᱤᱡᱚᱱ 1 ᱟᱹᱜᱩ ᱟᱠᱟᱫ ᱠᱤᱱ ᱟᱵᱚ ᱡᱚᱛᱚ ᱠᱚ ᱞᱟᱹᱜᱤᱫ ᱨᱩᱥᱤᱠᱟ ᱠᱚᱲᱟ ᱠᱩᱲᱤ, ᱡᱟᱦᱟᱸ ᱨᱮ ᱫᱚ ᱤᱱᱥᱴᱟᱜᱨᱟᱢ ᱟᱭᱰᱤ ᱟᱯᱮ ᱰᱤᱥᱠᱨᱤᱯᱥᱚᱱ ᱨᱮᱯᱮ ᱧᱟᱢ ᱫᱟᱲᱮᱭᱟᱜᱼᱟ᱾ ᱟᱨ ᱱᱟᱦᱟᱜ ᱱᱚᱣᱟ ᱠᱤᱱ ᱥᱯᱚᱱᱥᱚᱨ ᱟᱠᱟᱫ ᱳᱰᱤᱥᱟ ᱫᱤᱥᱚᱢ ᱠᱚᱲᱟ ᱠᱩᱲᱤ ᱰᱤᱯᱤ ᱵᱮᱴᱮᱞ, ᱡᱟᱦᱟᱸ ᱨᱮᱫᱚ ᱱᱟᱦᱟᱜ ᱟᱯᱮᱭᱟᱜ ᱴᱨᱮᱰᱤᱥᱚᱱᱟᱞ ᱨᱮᱭᱟᱜ ᱵᱮᱥᱴ ᱯᱷᱳᱴᱳ ᱛᱟᱦᱮᱱᱟ᱾ ᱦᱳᱭ, ᱴᱨᱮᱰᱤᱥᱚᱱᱟᱞ ᱱᱚᱝᱠᱟ ᱯᱷᱳᱴᱳ ᱫᱚ ᱵᱟᱝᱜᱮ, ᱟᱯᱮᱭᱟᱜ ᱴᱨᱮᱰᱤᱥᱚᱱᱟᱞ ᱠᱚᱥᱴᱤᱭᱩᱢ ᱛᱟᱦᱮᱱ ᱫᱚᱨᱠᱟᱨ, ᱥᱟᱹᱲᱤ ᱫᱷᱩᱛᱤ ᱨᱮ᱾ ᱛᱚ ᱚᱱᱟᱨᱮ ᱟᱯᱮᱭᱟᱜ ᱵᱮᱥᱴ ᱯᱷᱳᱴᱳ ᱳᱰᱤᱥᱟ ᱫᱤᱥᱚᱢ ᱠᱚᱲᱟ ᱠᱩᱲᱤ ᱰᱤᱯᱤ ᱵᱮᱴᱮᱞ ᱤᱱᱥᱴᱟᱜᱨᱟᱢ ᱨᱮ, ᱚᱸᱰᱮ ᱟᱹᱠᱤᱱ ᱯᱮ ᱠᱚᱞᱟᱵᱚᱨᱮᱴ ᱫᱟᱲᱮᱭᱟᱠᱤᱱᱟ ᱟᱨ ᱚᱱᱟ ᱛᱷᱨᱩ ᱟᱯᱮ ᱚᱱᱟ ᱨᱮᱯᱮ ᱯᱟᱨᱴᱤᱥᱤᱯᱮᱴ ᱫᱟᱲᱮᱭᱟᱜᱼᱟ᱾ ᱟᱨ ᱱᱚᱣᱟ ᱨᱮ ᱰᱮᱰᱞᱟᱭᱤᱱ ᱢᱮᱱᱟᱜᱼᱟ 30 ᱢᱟᱭ ᱫᱷᱟᱹᱵᱤᱡ᱾ ᱛᱚ ᱚᱱᱟ ᱢᱟᱲᱟᱝ ᱛᱮ ᱟᱯᱮᱭᱟᱜ ᱡᱟᱦᱟᱸ ᱜᱮ ᱱᱟᱦᱟᱜ ᱯᱷᱳᱴᱳ ᱢᱮᱱᱟᱜᱼᱟ, ᱟᱹᱠᱤᱱ ᱥᱟᱶ ᱠᱚᱞᱟᱵᱚᱨᱮᱴ ᱛᱟᱵᱚᱱ ᱯᱮ, ᱥᱟᱵᱢᱤᱴ ᱛᱟᱵᱚᱱ ᱯᱮ ᱟᱨ ᱚᱱᱟ ᱰᱤᱯᱤ ᱵᱮᱴᱮᱞ ᱨᱮ ᱟᱯᱮ ᱯᱟᱨᱴᱤᱥᱤᱯᱮᱴ ᱦᱟᱛᱟᱣ ᱛᱟᱵᱚᱱ ᱯᱮ᱾ ᱟᱨ ᱡᱟᱦᱟᱸ ᱜᱮ ᱱᱟᱦᱟᱜ ᱱᱚᱣᱟ ᱨᱮᱱ ᱠᱤᱝ ᱠᱤᱱ ᱛᱟᱦᱮᱱᱟ ᱟᱨ ᱠᱩᱭᱤᱱ ᱠᱤᱱ ᱛᱟᱦᱮᱱᱟ, ᱟᱹᱠᱤᱱ ᱞᱟᱹᱜᱤᱫ ᱢᱤᱫᱴᱮᱱ ᱡᱚᱵᱚᱨᱫᱚᱥᱛ ᱯᱨᱟᱭᱤᱡᱽ ᱠᱚ ᱫᱚᱦᱚ ᱟᱠᱟᱫᱼᱟ᱾ ᱛᱚ ᱟᱯᱮ ᱴᱷᱮᱱ ᱫᱟᱣ ᱢᱮᱱᱟᱜᱼᱟ ᱭᱟᱨ ᱚᱱᱟ ᱟᱢᱮᱱᱴ ᱞᱟᱹᱜᱤᱫ᱾ ᱛᱚ ᱡᱟᱦᱟᱸ ᱜᱮ ᱱᱟᱦᱟᱜ ᱢᱮᱱᱟᱜ ᱯᱮᱭᱟ ᱟᱵᱚ ᱤᱱᱴᱟᱨᱮᱥᱴᱮᱰ ᱯᱷᱳᱴᱳᱜᱨᱟᱯᱷᱟᱨ ᱭᱟ ᱯᱷᱤᱨ ᱢᱚᱰᱮᱞ ᱠᱚ, ᱡᱟᱦᱟᱸ ᱜᱮ ᱱᱟᱦᱟᱜ ᱵᱮᱥ ᱵᱮᱥ ᱛᱟᱯᱮ ᱯᱷᱳᱴᱳ ᱢᱮᱱᱟᱜ ᱠᱷᱟᱱ ᱫᱚ ᱮᱭᱥᱮ ᱜᱮ ᱱᱟᱦᱟᱜ ᱪᱮᱫᱟᱜ ᱟᱵᱚ ᱤᱱᱥᱴᱟᱜᱨᱟᱢ ᱨᱮᱵᱚ ᱟᱯᱞᱳᱰ ᱠᱟᱜᱼᱟ᱾ ᱛᱚ ᱟᱵᱚ ᱵᱚ ᱠᱚᱞᱟᱵᱚᱨᱮᱴ ᱢᱟ ᱳᱰᱤᱥᱟ ᱫᱤᱥᱚᱢ ᱠᱚᱲᱟ ᱠᱩᱲᱤ ᱰᱤᱯᱤ ᱵᱮᱴᱮᱞ ᱥᱟᱶᱛᱮ ᱟᱨ ᱱᱚᱣᱟ ᱵᱤᱜ ᱰᱤᱯᱤ ᱵᱮᱴᱮᱞ ᱥᱤᱡᱚᱱ 1 ᱨᱮ ᱯᱟᱨᱴᱤᱥᱤᱯᱮᱴ ᱵᱚ ᱦᱟᱛᱟᱣ ᱢᱟ ᱟᱨ ᱪᱟᱱᱥ ᱵᱚ ᱧᱟᱢ ᱢᱟ ᱥᱮ ᱢᱤᱫᱴᱮᱱ ᱡᱚᱵᱚᱨᱫᱚᱥᱛ ᱯᱨᱟᱭᱤᱡᱽ ᱫᱟᱲᱮᱭᱟᱜ ᱨᱮᱭᱟᱜ᱾ ᱛᱚᱵᱮ ᱱᱟᱦᱟᱜ ᱞᱟᱛᱟᱨ ᱰᱤᱥᱠᱨᱤᱯᱥᱚᱱ ᱨᱮ ᱱᱚᱣᱟ ᱵᱟᱨᱭᱟ ᱤᱱᱥᱴᱟᱜᱨᱟᱢ ᱨᱮᱭᱟᱜ ᱞᱤᱝᱠ ᱞᱤᱧ ᱮᱢ ᱟᱠᱟᱫᱼᱟ, ᱛᱚ ᱪᱟᱞᱟᱣ ᱠᱟᱛᱮ ᱪᱮᱠ ᱟᱣᱩᱴ ᱛᱟᱵᱚᱱ ᱯᱮ ᱟᱨ ᱯᱟᱨᱴᱤᱥᱤᱯᱮᱴ ᱛᱟᱵᱚᱱ ᱯᱮ᱾ ᱛᱚ ᱟᱹᱞᱤᱧ ᱜᱮ ᱵᱤᱫᱟᱹᱭ ᱮᱢᱟᱞᱤᱧ ᱯᱮ ᱟᱨ ᱧᱟᱯᱟᱢ ᱵᱚ ᱟᱯᱮ ᱡᱚᱛᱚ ᱠᱚ ᱥᱟᱶ ᱱᱚᱝᱠᱟ ᱜᱮ ᱤᱱᱯᱷᱚᱨᱢᱮᱴᱤᱵᱷ ᱵᱷᱤᱰᱤᱭᱳ ᱥᱟᱶᱛᱮ ᱭᱟ ᱯᱷᱤᱨ ᱱᱟᱯᱟᱭ ᱥᱟᱺᱦᱤᱡ ᱢᱤᱫᱴᱮᱱ ᱴᱨᱮᱰᱤᱥᱚᱱᱟᱞ ᱠᱟᱞᱮᱠᱥᱚᱱ ᱥᱮᱨᱮᱧ ᱥᱟᱶᱛᱮ᱾ ᱛᱚ ᱥᱟᱱᱟᱢ ᱠᱚᱜᱮ ᱢᱩᱪᱟᱹᱫ ᱨᱮ ᱟᱹᱞᱤᱧ ᱵᱟᱰᱟᱭ ᱥᱮᱱ ᱠᱷᱚᱱ ᱡᱚᱦᱟᱨ, ᱛᱟᱵ ᱛᱟᱠ ᱮᱱᱡᱚᱭ ᱛᱟᱵᱚᱱ ᱯᱮ᱾